ᱱᱚᱣᱟ ᱯᱮ ᱧᱮᱞ ᱫᱟᱲᱮᱭᱟᱜ ᱠᱟᱱᱟ, ᱛᱟᱲᱟᱢ ᱠᱟᱫᱟᱞᱮ, ᱫᱮᱡᱚᱜ ᱠᱟᱱᱟᱞᱮ, ᱱᱚᱣᱟ ᱠᱚ ᱯᱟᱨᱚᱢ ᱤᱫᱤ ᱦᱩᱭᱩᱜ ᱠᱟᱱ ᱛᱟᱞᱮᱭᱟ᱾ ᱛᱟᱯᱚᱨᱮ ᱱᱟ ᱚᱱᱟ ᱥᱮᱬᱟ ᱵᱩᱨᱩ ᱦᱟᱸᱜ, ᱱᱚᱣᱟᱴᱟᱜ ᱞᱮ ᱯᱟᱨᱚᱢ ᱞᱮᱠᱷᱟᱡ ᱜᱮ ᱧᱮᱞ ᱫᱟᱲᱮᱭᱟᱜ ᱠᱟᱱᱟ ᱯᱮ, ᱱᱚᱰᱮ ᱥᱮᱬᱟ ᱵᱩᱨᱩ ᱥᱮᱴᱮᱨ ᱮᱱᱟ᱾ ᱟᱨ ᱟᱹᱰᱤ ᱡᱩᱛ ᱜᱮ ᱵᱩᱡᱷᱟᱹᱜ ᱠᱟᱱᱟ᱾ ᱟᱨ ᱛᱟᱲᱟᱢ ᱛᱮ ᱞᱟᱸᱜᱟ ᱦᱚᱸ ᱵᱩᱡᱷᱟᱹᱜ ᱠᱟᱱ ᱨᱮᱦᱚᱸ, ᱵᱩᱨᱩ ᱧᱮᱞ ᱛᱮᱜᱮ ᱢᱚᱱᱮ ᱫᱚ ᱢᱟᱱᱟᱣ ᱜᱚᱫᱚᱜ ᱠᱟᱱᱟ᱾ ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨᱚ ᱢᱤᱫᱴᱮᱱ ᱱᱟᱣᱟ ᱵᱞᱚᱜ ᱨᱮ᱾ ᱟᱨ ᱪᱚᱞᱚ ᱵᱚᱱ, ᱛᱮᱦᱮᱧ ᱫᱚ ᱱᱚᱛᱮᱱᱟᱜ ᱢᱟᱱᱮ ᱮᱞᱟᱠᱟ ᱥᱩᱨ ᱥᱩᱯᱩᱨ ᱨᱮᱭᱟᱜ ᱢᱟᱱᱮ ᱱᱚᱰᱮᱱᱟᱜ ᱵᱩᱨᱩ ᱠᱚᱵᱚᱱ ᱧᱮᱞ ᱟᱹᱜᱩᱭᱟ, ᱵᱩᱨᱩ ᱥᱮᱫ ᱫᱟᱬᱟᱱ ᱪᱟᱞᱟᱣ ᱦᱩᱭᱩᱜᱼᱟ᱾ ᱟᱨ ᱚᱠᱟ ᱞᱮᱠᱟ ᱥᱤᱱᱟᱨᱤ ᱠᱚ, ᱟᱨ ᱟᱹᱰᱤ ᱵᱷᱟᱹᱜᱤ ᱵᱷᱟᱹᱜᱤ ᱡᱟᱭᱜᱟ ᱢᱮᱱᱟᱜᱼᱟ᱾ ᱵᱞᱚᱜᱴᱟ ᱠᱚᱱᱴᱤᱱᱤᱭᱩ ᱧᱮᱞ ᱛᱟᱵᱚᱱ ᱯᱮ ᱟᱨ ᱯᱷᱩᱞ ᱤᱱᱡᱚᱭ ᱛᱟᱵᱚᱱ ᱯᱮ᱾ ᱟᱨ ᱡᱟᱦᱟᱸᱭ ᱠᱚ ᱱᱚᱣᱟ ᱟᱱᱫᱷᱨᱟ ᱯᱨᱚᱫᱮᱥ ᱱᱚᱝᱠᱟ ᱟᱛᱳ ᱯᱟᱲᱟ ᱜᱨᱟᱢ ᱮᱞᱟᱠᱟ ᱯᱮ ᱦᱮᱡ ᱟᱠᱟᱱᱟ, ᱩᱱᱠᱩ ᱫᱚ ᱠᱚᱢᱮᱱᱴ ᱠᱟᱛᱮ ᱛᱟᱵᱚᱱ ᱯᱮ᱾ ᱱᱚᱣᱟ ᱫᱚ ᱚᱱᱫᱷᱨᱚ ᱨᱮᱜᱮ ᱨᱮᱱᱟᱜ ᱵᱞᱚᱜ ᱠᱟᱱ ᱜᱮᱭᱟ᱾ ᱟᱨ ᱱᱚᱣᱟ ᱫᱚ ᱟᱛᱳ ᱯᱟᱲᱟ ᱜᱨᱟᱢ ᱢᱤᱫᱴᱮᱱ ᱮᱞᱟᱠᱟ, ᱢᱤᱫᱴᱮᱱ ᱧᱮᱞᱟᱵᱚᱱ, ᱪᱚᱞᱚ ᱵᱩᱨᱩ ᱠᱚ ᱢᱮᱱᱟᱜᱼᱟ, ᱚᱱᱛᱮ ᱫᱟᱬᱟᱱ ᱵᱚᱱ ᱪᱟᱞᱟᱜᱼᱟ, ᱵᱩᱨᱩ ᱠᱚ ᱡᱷᱟᱨᱱᱟ ᱠᱚᱵᱚᱱ ᱧᱮᱞ ᱟᱹᱜᱩᱭᱟ ᱱᱚᱣᱟ ᱟᱛᱳ ᱫᱤᱥᱚᱢ ᱨᱮᱭᱟᱜ᱾ ᱟᱨ ᱠᱚᱱᱴᱤᱱᱤᱭᱩ ᱵᱞᱚᱜᱴᱟ ᱧᱮᱞ ᱯᱮ, ᱯᱷᱩᱞ ᱤᱱᱡᱚᱭ ᱛᱟᱵᱚᱱ ᱯᱮ, ᱟᱨ ᱵᱷᱟᱜᱮ ᱯᱮ ᱵᱩᱡᱷᱟᱹᱣᱟ ᱱᱚᱣᱟ ᱵᱞᱚᱜ ᱧᱮᱞ ᱠᱟᱛᱮ, ᱟᱥᱟᱭᱮᱫ ᱟᱹᱧ ᱦᱟᱸᱜ᱾ ᱟᱨ ᱪᱚᱞᱚ ᱚᱱᱠᱟ ᱜᱮ ᱧᱮᱞ ᱟᱹᱜᱩ ᱞᱮᱜᱮ ᱵᱚᱱ, ᱛᱚᱵᱮ ᱡᱚ ᱵᱟᱦᱨᱮ ᱥᱮᱫ ᱪᱟᱞᱟᱣ ᱞᱮᱱ ᱜᱮ, ᱫᱟᱬᱟ ᱟᱹᱜᱩ ᱞᱮᱜᱮ ᱵᱚᱱ᱾ ᱴᱷᱤᱠ ᱜᱮᱭᱟ ᱛᱚᱵᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟᱴᱟᱜ ᱵᱩᱨᱩ ᱫᱟᱬᱟᱱ ᱞᱮ ᱪᱟᱞᱟᱜ ᱠᱟᱱᱟ᱾ ᱚᱸᱰᱮ ᱵᱩᱨᱩ ᱡᱷᱟᱹᱞ ᱨᱮ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱᱟ, ᱚᱱᱟ ᱛᱟᱲᱟᱢ ᱚᱱᱟ ᱵᱩᱨᱩ ᱞᱮ ᱪᱟᱞᱟᱜ ᱠᱟᱱᱟ᱾ ᱟᱨ ᱱᱟᱛᱮ ᱦᱚᱸ ᱜᱚᱴᱟ ᱜᱮ ᱵᱩᱨᱩ ᱠᱚᱫᱚ ᱢᱮᱱᱟᱜᱼᱟ, ᱟᱨ ᱟᱞᱮ ᱫᱚ ᱚᱱᱟᱴᱟᱜ ᱜᱮ ᱵᱩᱨᱩ ᱞᱮ ᱧᱮᱞ ᱟᱹᱜᱩᱭᱮᱫᱟ, ᱚᱱᱟᱴᱟᱜ ᱜᱮᱵᱚᱱ ᱧᱮᱞᱟ ᱛᱮᱦᱮᱧ ᱫᱚ᱾ ᱚᱸᱰᱮ ᱜᱮ ᱪᱟᱞᱟᱣ ᱦᱩᱭᱩᱜ ᱠᱟᱱᱟ, ᱯᱚᱨᱮ ᱛᱮ ᱵᱚᱨᱚᱝ ᱮᱴᱟᱜ ᱥᱮᱫ ᱪᱟᱞᱟᱣ ᱦᱩᱭᱩᱜ ᱠᱷᱟᱱ ᱧᱮᱞ ᱦᱩᱭᱩᱜᱼᱟ᱾ ᱟᱫᱚ ᱚᱱᱟᱴᱟᱜ ᱵᱩᱨᱩ ᱜᱮᱵᱚᱱ ᱧᱮᱞ ᱟᱹᱜᱩᱭᱟ᱾ ᱱᱚᱜᱼᱚ ᱱᱚᱛᱮ ᱨᱮ ᱡᱷᱟᱨᱱᱟ ᱠᱚᱫᱚ ᱱᱚᱜᱼᱚ ᱱᱚᱛᱮ ᱨᱮ ᱢᱮᱱᱟᱜᱼᱟ, ᱚᱱᱟ ᱡᱷᱟᱨᱱᱟ ᱨᱮᱜᱮ ᱞᱮ ᱛᱩᱯᱩᱱ ᱜᱮᱭᱟ᱾ ᱟᱨ ᱛᱮᱦᱮᱧ ᱫᱚ ᱚᱱᱟᱴᱟᱜ ᱵᱩᱨᱩ ᱜᱮᱵᱚᱱ ᱧᱮᱞ ᱟᱹᱜᱩᱭᱟ᱾ ᱪᱚᱞᱚ ᱚᱱᱛᱮ ᱜᱮᱵᱚᱱ ᱫᱟᱬᱟ ᱟᱹᱜᱩ ᱞᱮᱜᱮ ᱪᱮᱫ ᱠᱚ ᱢᱮᱱᱟᱜᱼᱟ ᱥᱩᱨ ᱨᱮ᱾ ᱟᱹᱰᱤ ᱡᱳᱨ ᱥᱤᱛᱩᱝ ᱠᱟᱫᱟᱭ, ᱟᱨ ᱫᱚᱢᱮ ᱥᱤᱛᱩᱝ ᱠᱟᱫᱟᱭ ᱥᱮ᱾ ᱥᱤᱛᱩᱝ ᱱᱚᱛᱮ ᱫᱚ ᱠᱟᱹᱴᱤᱡ ᱵᱮᱥᱤ ᱧᱚᱜ ᱜᱮᱭᱟ, ᱟᱵᱚ ᱥᱮᱫ ᱫᱚ ᱠᱟᱹᱴᱤᱡ ᱨᱮᱭᱟᱲ ᱢᱮᱱᱟᱜᱼᱟ, ᱱᱚᱛᱮ ᱫᱚ ᱥᱤᱛᱩᱝ ᱠᱟᱹᱴᱤᱡ ᱵᱮᱥᱤ ᱜᱮᱭᱟ᱾ ᱪᱟᱞᱟᱣ ᱦᱩᱭᱩᱜ ᱠᱟᱱᱟ ᱟᱯᱮ ᱠᱚ ᱠᱷᱟᱹᱛᱤᱨ, ᱧᱮᱞ ᱦᱚᱪᱚ ᱯᱮᱭᱟᱹᱧ ᱱᱚᱰᱮᱱᱟᱜ ᱡᱟᱭᱜᱟ᱾ ᱴᱟᱭᱤᱢ ᱤᱧ ᱧᱟᱢ ᱟᱠᱟᱫ ᱨᱮ, ᱟᱫᱚ ᱴᱟᱭᱤᱢ ᱤᱧ ᱧᱟᱢᱟ ᱥᱮ ᱵᱟᱹᱧ ᱧᱟᱢᱟ, ᱡᱟᱭᱦᱳᱠ ᱦᱮᱡ ᱟᱠᱟᱱᱟᱹᱧ ᱡᱚᱠᱷᱚᱱ ᱱᱚᱣᱟ ᱫᱤᱥᱚᱢ, ᱟᱨ ᱱᱚᱰᱮᱱᱟᱜ ᱡᱷᱚᱛᱚ ᱠᱤᱪᱷᱩᱧ ᱧᱮᱞ ᱦᱚᱪᱚ ᱯᱮᱭᱟ, ᱡᱟᱦᱟᱸ ᱛᱤᱱᱟᱹᱜ ᱤᱧ ᱫᱟᱲᱮᱭᱟᱜᱼᱟ ᱩᱱᱟᱹᱜ ᱠᱤᱪᱷᱩ ᱫᱚᱧ ᱧᱮᱞ ᱦᱚᱪᱚ ᱯᱮ ᱜᱮᱭᱟ᱾ ᱟᱨ ᱪᱚᱞᱚ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱱᱚᱣᱟ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱞᱮ ᱛᱟᱲᱟᱢ ᱟᱠᱟᱫᱟ᱾ ᱟᱨ ᱱᱚᱜᱼᱚᱭ ᱪᱮᱫ ᱫᱟᱨᱮ ᱠᱚᱪᱚ, ᱱᱚᱣᱟ ᱠᱚᱫᱚ ᱪᱮᱫ ᱫᱟᱨᱮ ᱠᱚᱪᱚ ᱠᱟᱱᱟ, ᱱᱚᱣᱟ ᱫᱚ ᱵᱟᱝ ᱫᱚ ᱠᱩᱪᱞᱟᱹ ᱫᱟᱨᱮ ᱞᱮᱠᱟ ᱦᱚᱸ ᱧᱮᱞᱚᱜ ᱠᱟᱱᱟ᱾ ᱟᱨ ᱱᱚᱜᱼᱚ ᱱᱟ ᱫᱟᱨᱮ ᱠᱚ ᱫᱚᱢᱮ ᱢᱮᱱᱟᱜᱼᱟ ᱱᱚᱛᱮ ᱨᱮ, ᱚᱱᱟ ᱡᱷᱩᱯᱩ ᱛᱩᱲᱩᱜ ᱡᱷᱩᱯᱩ ᱛᱩᱲᱩᱜ ᱫᱟᱨᱮ ᱠᱟᱱᱟ, ᱡᱟᱹᱱᱩᱢ ᱢᱮᱱᱟᱜᱼᱟ, ᱪᱮᱫ ᱫᱟᱨᱮ ᱠᱚᱪᱚ ᱠᱚ ᱞᱟᱹᱭᱟ᱾ ᱟᱨ ᱱᱚᱜᱼᱚ ᱱᱚᱝᱠᱟ ᱛᱮ ᱱᱚᱜᱼᱚᱭ ᱪᱟᱞᱟᱜ ᱠᱟᱱᱟ, ᱨᱟᱥᱛᱟ ᱨᱮᱱᱟᱜ ᱚᱵᱚᱥᱛᱟ ᱯᱮ ᱧᱮᱞ ᱫᱟᱲᱮᱭᱟᱜ ᱠᱟᱱᱟ, ᱫᱟᱜ ᱢᱮᱱᱟᱜᱼᱟ ᱱᱚᱰᱮ᱾ ᱡᱩᱛᱟᱹ ᱢᱩᱛᱟᱹ ᱠᱷᱩᱞᱟᱹᱣ ᱠᱟᱛᱮ ᱪᱟᱞᱟᱣ ᱦᱩᱭᱩᱜ ᱛᱟᱞᱮᱭᱟ ᱡᱟᱹᱱᱤᱡ ᱠᱷᱟᱱ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱟᱲᱟᱢ ᱠᱟᱫᱟᱞᱮ ᱪᱮᱫᱠᱟ ᱞᱚᱥᱚᱫ ᱠᱚ ᱫᱟᱜ ᱠᱚ᱾ ᱴᱷᱤᱠ ᱜᱮᱭᱟ, ᱪᱟᱞᱟᱣ ᱦᱩᱭ ᱞᱮᱱ ᱜᱮ, ᱤᱫᱤ ᱠᱟᱛᱮ ᱜᱮ ᱫᱟᱜ ᱢᱮᱱᱟᱜ ᱠᱷᱟᱱ ᱡᱩᱛᱟᱹ ᱠᱚᱞᱮ ᱥᱟᱵ ᱠᱟᱜ ᱛᱟᱞᱮ, ᱟᱞᱮ ᱛᱟᱲᱟᱢ ᱚᱱᱟ ᱵᱩᱨᱩ ᱨᱮᱞᱮ ᱪᱟᱞᱟᱜ ᱜᱮᱭᱟ ᱛᱟᱦᱮᱸ ᱫᱚ, ᱚᱱᱟ ᱵᱩᱨᱩ ᱴᱷᱮᱱ ᱪᱟᱞᱟᱣ ᱫᱚ ᱦᱩᱭᱩᱜ ᱛᱟᱞᱮᱭᱟ᱾ ᱵᱩᱨᱩ ᱴᱟᱜ ᱥᱩᱨ ᱠᱷᱚᱱᱟᱜ ᱧᱮᱞ ᱟᱹᱜᱩᱭᱟᱞᱮ᱾ ᱟᱨ ᱟᱯᱮ ᱠᱚᱦᱚᱸ ᱧᱮᱞ ᱛᱟᱵᱚᱱ ᱯᱮ ᱟᱨ ᱮᱱᱡᱚᱭ ᱛᱟᱵᱚᱱ ᱯᱮ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱫᱚ ᱦᱟᱣ ᱠᱚ ᱯᱚᱴᱚᱢ ᱠᱟᱫᱟ᱾ ᱱᱚᱣᱟ ᱫᱚ ᱪᱮᱫ ᱠᱟᱱᱟ? ᱰᱷᱮᱞᱟ ᱫᱟᱨᱮ ᱠᱟᱱᱟ ᱡᱟᱹᱱᱤᱡ ᱠᱷᱟᱱ᱾ ᱱᱚᱜᱼᱚᱭ ᱧᱮᱞ ᱫᱟᱯᱮ ᱦᱟᱣ ᱯᱚᱴᱚᱢ, ᱱᱚᱜᱼᱚᱭ ᱯᱩᱨᱟᱹ ᱦᱟᱣ ᱠᱚ ᱯᱚᱴᱚᱢ ᱠᱟᱫᱟ ᱰᱷᱮᱞᱟ ᱫᱟᱨᱮ ᱨᱮ᱾ ᱱᱚᱜᱼᱚᱭ ᱛᱟᱨᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱰᱷᱮᱞᱟ ᱫᱟᱨᱮ ᱨᱮ ᱦᱟᱣ ᱯᱚᱴᱚᱢ ᱢᱮᱱᱟᱜᱼᱟ᱾ ᱛᱩᱯᱩᱭ ᱞᱮᱠᱟ᱾ ᱟᱨ ᱜᱚᱴᱟ ᱠᱚ ᱯᱚᱴᱚᱢ ᱠᱟᱫᱟ, ᱚᱱᱟᱛᱮ ᱩᱱᱤ ᱥᱟᱵ ᱠᱟᱛᱮ ᱧᱮᱞ ᱯᱮ᱾ ᱱᱚᱰᱮ ᱢᱮᱱᱟᱜ ᱠᱚᱣᱟ, ᱛᱚᱵᱮ ᱩᱰᱟᱹᱣ ᱠᱚ ᱪᱟᱞᱟᱣ ᱠᱟᱱᱟ ᱠᱚ᱾ ᱚᱱᱮ ᱚᱱᱟ ᱠᱚᱨᱮ ᱫᱚ ᱢᱮᱱᱟᱜ ᱠᱚᱣᱟ, ᱚᱱᱟᱴᱟᱜ ᱨᱮ ᱪᱮᱛᱟᱱ ᱨᱮ ᱥᱮᱬᱟ ᱨᱮ ᱢᱮᱱᱟᱜ ᱠᱚᱣᱟ᱾ ᱟᱨ ᱱᱚᱣᱟ ᱯᱮ ᱧᱮᱞ ᱠᱟᱱᱟ, ᱵᱩᱨᱩ ᱞᱮ ᱥᱮᱴᱮᱨ ᱟᱹᱜᱩ ᱠᱮᱫᱟ᱾ ᱵᱩᱨᱩ ᱨᱮᱭᱟᱜ ᱥᱩᱨ ᱞᱮ ᱥᱮᱴᱮᱨᱚᱜ ᱠᱟᱱᱟ᱾ ᱟᱫᱚ ᱵᱩᱨᱩ ᱴᱟᱜ ᱥᱩᱨ ᱠᱷᱚᱱ ᱧᱮᱞ ᱨᱮᱱᱟᱜ ᱫᱚᱢᱮ ᱤᱪᱪᱷᱟᱹ ᱛᱟᱞᱮ᱾ ᱟᱨ ᱯᱮ ᱧᱮᱞ ᱫᱟ, ᱯᱩᱨᱟᱹ ᱫᱚᱞ ᱫᱚᱞ ᱞᱮ ᱪᱟᱞᱟᱜ ᱠᱟᱱᱟ ᱥᱮᱸᱫᱽᱨᱟ ᱪᱟᱞᱟᱜ ᱞᱮᱠᱟ᱾ ᱟᱹᱰᱤ ᱦᱚᱲ ᱞᱮ ᱦᱮᱡ ᱠᱟᱱᱟ ᱫᱚ ᱵᱟᱝ, ᱥᱟᱛ ᱡᱚᱱ ᱢᱮᱱᱟᱜ ᱞᱮᱭᱟ᱾ ᱟᱨ ᱱᱩᱭ ᱫᱚ ᱪᱮᱫ ᱠᱩᱲᱤ ᱨᱟᱢᱟ ᱥᱮ ᱪᱮᱫ ᱧᱟᱢ ᱠᱟᱫᱟ ᱱᱚᱛᱮ ᱨᱮ ᱫᱚᱢᱮ ᱮᱴᱟᱜ ᱡᱟᱦᱳᱠ ᱠᱩᱲᱤ ᱨᱟᱢᱟ ᱜᱮ ᱵᱤᱥᱟᱞ ᱡᱚ ᱠᱟᱱᱟ᱾ ᱠᱩᱲᱤ ᱨᱟᱢᱟ ᱯᱮ ᱧᱮᱞ ᱫᱟᱲᱮᱭᱟᱜ ᱠᱟᱱᱟ ᱥᱮ? ᱱᱚᱝᱠᱟ ᱡᱚ᱾ ᱟᱪᱪᱷᱟ, ᱠᱩᱲᱤᱫ ᱨᱟᱢᱟ ᱫᱚᱢᱮ ᱡᱚ ᱠᱟᱱᱟ᱾ ᱠᱩᱲᱤᱫ ᱨᱟᱢᱟ ᱥᱮ ᱪᱮᱫ ᱠᱚ ᱞᱟᱹᱭ ᱜᱮᱭᱟ, ᱠᱩᱲᱤᱫ ᱨᱟᱢᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱛᱮᱱᱟᱜ ᱡᱟᱭᱜᱟ ᱠᱚᱨᱮᱱᱟᱜ, ᱳ, ᱫᱟᱨᱩᱱ ᱵᱩᱡᱷᱟᱹᱜ ᱠᱟᱱᱟ᱾ ᱢᱟᱱᱮ ᱦᱚᱭ ᱫᱟᱭ ᱱᱤᱛᱚᱜ ᱫᱚ ᱟᱹᱰᱤ ᱪᱮᱦᱨᱟ ᱦᱩᱞᱩᱭ ᱦᱩᱞᱩᱭ᱾ ᱟᱨ ᱯᱩᱨᱟᱹ ᱱᱚᱛᱮ ᱵᱩᱨᱩ ᱥᱮᱫ ᱞᱮ ᱥᱮᱴᱮᱨᱮᱱ ᱠᱷᱟᱱ ᱥᱮ ᱩᱱᱟᱹᱜ ᱥᱤᱛᱩᱝ ᱦᱚᱸ ᱵᱟᱝ ᱵᱩᱡᱷᱟᱹᱜ ᱠᱟᱱᱟ᱾ ᱟᱨ ᱠᱟᱹᱴᱤᱡ ᱨᱮᱭᱟᱲ ᱨᱮᱭᱟᱲ ᱜᱮ ᱵᱩᱡᱷᱟᱹᱜ ᱠᱟᱱᱟ, ᱟᱹᱰᱤ ᱪᱮᱦᱨᱟ ᱦᱚᱭ ᱫᱟᱭ ᱥᱮ᱾ ᱟᱨ ᱟᱹᱰᱤ ᱡᱩᱛ ᱵᱩᱡᱷᱟᱹᱜ ᱠᱟᱱᱟ᱾ ᱟᱨ ᱵᱞᱚᱜ ᱧᱮᱞ ᱠᱟᱛᱮᱧ ᱵᱩᱡᱷᱟᱹᱣ ᱫᱟᱲᱮᱭᱟᱜ ᱠᱟᱱᱟ, ᱦᱚᱭᱛᱳ ᱟᱯᱮ ᱦᱚᱸ ᱵᱷᱟᱜᱮ ᱯᱮ ᱵᱩᱡᱷᱟᱹᱣᱮᱫᱼᱟ᱾ ᱟᱨ ᱪᱚᱞᱚ, ᱫᱟᱬᱟ ᱮᱠᱫᱚᱢ ᱥᱮᱴᱮᱨ ᱵᱚᱱ ᱪᱟᱞᱟᱣ ᱞᱮᱱᱠᱷᱟᱱ ᱫᱟᱬᱟ ᱟᱹᱜᱩᱭᱟᱵᱚᱱ᱾ ᱧᱮᱞ ᱫᱟᱯᱮ ᱛᱚ ᱡᱚᱛᱚ ᱦᱚᱲ ᱪᱮᱫᱠᱟ ᱠᱚ ᱛᱟᱲᱟᱢ ᱟᱠᱟᱫ ᱛᱟᱞᱮᱭᱟ, ᱟᱨ ᱤᱧ ᱦᱚᱧ ᱛᱟᱲᱟᱢ ᱠᱟᱜᱼᱟ᱾ ᱟᱨ ᱱᱚᱝᱠᱟ ᱟᱹᱪᱩᱨ ᱠᱟᱛᱮ ᱵᱷᱤᱰᱤᱭᱳ ᱠᱚᱨᱟᱣ ᱵᱟᱝ ᱜᱟᱱᱚᱜᱼᱟ, ᱱᱚᱝᱠᱟ ᱠᱟᱛᱮ ᱠᱚᱨᱟᱣ ᱫᱟᱲᱮ ᱠᱟᱜ ᱛᱚ, ᱠᱟᱨᱚᱱ ᱦᱟᱱᱛᱮ ᱠᱷᱚᱡ ᱵᱮᱲᱟ ᱨᱟᱠᱟᱵ, ᱢᱟᱱᱮ ᱥᱤᱛᱩᱝ ᱠᱟᱫᱟᱭ ᱥᱮ, ᱟᱨ ᱱᱚᱛᱮ ᱠᱷᱚᱡ ᱠᱚᱨᱟᱣ ᱠᱷᱟᱡ ᱜᱮ ᱧᱩᱛ ᱜᱮ ᱧᱮᱞᱚᱜ ᱠᱟᱱᱟ, ᱚᱱᱟ ᱠᱷᱟᱹᱛᱤᱨ ᱱᱚᱛᱮ ᱟᱹᱪᱩᱨ ᱠᱟᱛᱮ ᱵᱷᱤᱰᱤᱭᱳ ᱠᱚᱨᱟᱣ ᱦᱩᱭᱩᱜ ᱠᱟᱱ ᱛᱤᱧᱟᱹ᱾ ᱱᱚᱣᱟ ᱫᱷᱤᱨᱤ ᱠᱚ ᱡᱮᱢᱚᱱ ᱪᱮᱫ ᱞᱮᱠᱟ ᱵᱮᱱᱟᱣ ᱟᱠᱟᱫ ᱞᱮᱠᱟ ᱧᱮᱞᱚᱜ ᱠᱟᱱᱟ, ᱢᱟᱱᱮ ᱥᱟᱡᱟᱣ ᱠᱟᱛᱮ ᱠᱚ ᱫᱚᱦᱚ ᱟᱠᱟᱫ ᱞᱮᱠᱟ, ᱫᱚᱲᱚᱢ ᱟᱠᱟᱫ ᱞᱮᱠᱟ ᱮᱢᱚᱱ ᱧᱮᱞᱚᱜ ᱠᱟᱱᱟ ᱥᱮ᱾ ᱟᱨ ᱱᱚᱜᱼᱚᱭ ᱱᱚᱰᱮ ᱠᱷᱚᱱ ᱫᱟᱜ ᱟᱨᱚ ᱚᱠᱟ ᱠᱷᱚᱱᱟᱜ ᱩᱰᱩᱠᱚᱜ ᱠᱟᱱᱟ, ᱢᱟ ᱵᱩᱨᱩ ᱫᱷᱤᱨᱤ ᱪᱮᱛᱟᱱ ᱨᱮᱦᱚᱸ ᱫᱟᱜ ᱩᱰᱩᱠᱚᱜ ᱠᱟᱱᱟ ᱡᱷᱟᱨᱱᱟ ᱞᱮᱠᱟ᱾ ᱱᱤᱛᱚᱜ ᱫᱚ ᱢᱟᱥᱮ ᱱᱚᱜᱼᱚ ᱱᱟ ᱫᱷᱤᱨᱤ ᱠᱚᱫᱚ ᱚᱠᱟ ᱞᱮᱠᱟ ᱧᱮᱞᱚᱜ ᱠᱟᱱᱟ? ᱫᱟᱨᱩᱱ, ᱫᱟᱨᱩᱱ᱾ ᱱᱚᱜᱼᱚ ᱱᱟ ᱫᱷᱤᱨᱤ ᱠᱚ ᱡᱮᱢᱚᱱ ᱠᱚ ᱫᱚᱦᱚ ᱜᱤᱰᱤ ᱟᱠᱟᱫ ᱞᱮᱠᱟ᱾ ᱱᱚᱜᱼᱚᱭ ᱟᱹᱰᱤ ᱥᱤᱱᱟᱨᱤ ᱯᱷᱟᱥᱴ ᱠᱞᱟᱥ ᱧᱮᱞᱚᱜ ᱠᱟᱱᱟ, ᱵᱟᱵᱟ ᱨᱮ, ᱮᱠ ᱱᱟᱢᱵᱟᱨ᱾ ᱟᱫᱚ ᱨᱩᱣᱟᱹᱲ ᱜᱮ ᱵᱟᱝ ᱥᱟᱱᱟ ᱠᱟᱱᱟ ᱱᱚᱣᱟ ᱵᱩᱨᱩ ᱫᱷᱟᱨᱮ ᱠᱷᱚᱡᱟᱜ, ᱵᱩᱨᱩ ᱫᱷᱟᱨᱮ ᱨᱮᱜᱮ ᱵᱟᱝ ᱫᱚ ᱛᱟᱦᱮᱱ ᱦᱩᱭᱩᱜᱼᱟ᱾ ᱧᱮᱞ ᱫᱟᱯᱮ ᱥᱮ, ᱟᱹᱰᱤ ᱯᱷᱟᱥᱴ ᱠᱞᱟᱥ ᱡᱟᱭᱜᱟ᱾ ᱧᱮᱞ ᱠᱚᱯᱮ ᱚᱠᱟ ᱨᱮᱠᱚ ᱫᱮᱡᱚᱜ ᱠᱟᱱ ᱛᱟᱞᱮ ᱯᱷᱳᱴᱳ ᱥᱩᱴ ᱠᱷᱟᱹᱛᱤᱨ, ᱯᱷᱳᱴᱳ ᱥᱩᱴ ᱞᱟᱹᱜᱤᱫ ᱛᱮᱠᱚ ᱫᱮᱡᱚᱜ ᱠᱟᱱᱟ ᱥᱮ ᱪᱮᱫ? এই, ইয়া। চ, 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 সেখানে আগে চল না, আগে, তারপর ঘুরে আসবার সময় এখানে। চ, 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 চ। লে, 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 একটা ᱯᱷᱳᱴᱳᱴᱟ ᱞᱤ᱾ ᱫᱮᱡ ᱠᱟᱱᱟ ᱟᱨ ᱟᱬᱜᱚ ᱫᱚ ᱵᱟᱭ ᱫᱟᱲᱮᱭᱟᱜ ᱠᱟᱱᱟ᱾ ᱦᱟᱱᱮ ᱟᱬᱜᱚᱭ ᱠᱟᱱᱟᱭ᱾ ᱧᱮᱞ ᱫᱟᱯᱮ ᱥᱮ ᱚᱵᱚᱥᱛᱷᱟᱴᱟ, ᱟᱨ ᱡᱟᱭᱜᱟ ᱢᱟᱥᱛ, ᱫᱟᱨᱩᱱ ᱵᱩᱡᱷᱟᱹᱜ ᱠᱟᱱᱟ ᱫᱟᱬᱟ ᱨᱮ᱾ ᱟᱨ ᱱᱚᱝᱠᱟᱱ ᱡᱟᱭᱜᱟ ᱠᱚᱫᱚ ᱱᱤᱡᱮ ᱫᱚ ᱵᱟᱝ ᱧᱮᱞ ᱦᱩᱭ ᱠᱟᱱᱟ ᱥᱮ᱾ ᱟᱨ ᱟᱵᱚ ᱥᱮᱫ ᱫᱚ ᱵᱩᱨᱩ ᱠᱚ ᱢᱮᱱᱟᱜᱼᱟ, ᱟᱞᱮ ᱥᱮᱫ ᱥᱩᱨ ᱨᱮ ᱢᱮᱱᱟᱜ ᱫᱚ ᱢᱮᱱᱟᱜᱼᱟ, ᱚᱱᱟ ᱠᱟᱹᱱᱟᱹᱭᱥᱚᱨ ᱵᱩᱨᱩ, ᱡᱟᱦᱟᱸ ᱯᱟᱦᱟᱲ ᱯᱩᱡᱟᱹ ᱦᱩᱭᱩᱜᱼᱟ, ᱵᱟᱲᱟᱭ ᱜᱮᱭᱟ ᱯᱮ᱾ ᱟᱨ ᱚᱱᱛᱮ ᱫᱚ ᱟᱞᱟᱫᱟ ᱵᱩᱨᱩ, ᱟᱨ ᱱᱚᱛᱮᱱᱟᱜ ᱵᱩᱨᱩ ᱫᱚ ᱯᱩᱨᱟᱹ ᱫᱷᱤᱨᱤ ᱛᱮ ᱵᱩᱨᱩ ᱵᱮᱱᱟᱣ ᱟᱠᱟᱱᱟ, ᱠᱷᱟᱹᱞᱤ ᱫᱷᱤᱨᱤ ᱜᱮ᱾ ᱧᱮᱞ ᱫᱟᱲᱮᱭᱟᱜ ᱠᱟᱱᱟ ᱯᱮ? ᱯᱩᱨᱟᱹ ᱫᱷᱤᱨᱤ, ᱟᱨ ᱟᱹᱰᱤ ᱯᱷᱮᱢᱟᱥ ᱜᱮ ᱧᱮᱞᱚᱜ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱫᱷᱤᱨᱤ ᱪᱟᱴᱟᱱᱤ ᱨᱮ ᱫᱟᱜ ᱞᱮ ᱧᱟᱢ ᱟᱠᱟᱫᱟ᱾ ᱟᱨ ᱱᱚᱰᱮ ᱫᱷᱤᱨᱤ, ᱢᱟᱱᱮ, ᱯᱩᱨᱟᱹ ᱪᱟᱴᱟᱱᱤ ᱨᱮ ᱫᱟᱜ, ᱢᱟᱱᱮ, ᱧᱮᱞ ᱫᱟᱲᱮᱭᱟᱜ ᱠᱟᱱᱟ ᱯᱮ ᱥᱮ? ᱢᱟᱱᱮ, ᱫᱷᱤᱨᱤ ᱢᱮᱱᱟᱜ ᱨᱮᱦᱚᱸ ᱱᱚᱰᱮ ᱫᱟᱜ ᱫᱚ, ᱢᱟᱱᱮ, ᱵᱟᱭ ᱟᱸᱡᱮᱫᱚᱜ ᱜᱮᱭᱟ, ᱯᱟᱞᱮᱫ ᱪᱚ ᱵᱟᱭ ᱟᱸᱡᱮᱫᱚᱜ ᱜᱮᱭᱟ᱾ ᱚᱸᱰᱮ ᱠᱚ ᱟᱹᱵᱩᱠᱚᱜ ᱠᱟᱱ ᱛᱟᱞᱮᱭᱟ᱾ ᱟᱨ ᱫᱟᱨᱩᱱ, ᱢᱟᱱᱮ, ᱡᱟᱭᱜᱟᱴᱟ ᱮᱛᱚ ᱯᱷᱮᱢᱟᱥ ᱡᱟᱭᱜᱟ, ᱧᱮᱞ ᱫᱟᱲᱮᱭᱟᱜ ᱠᱟᱱᱟ ᱯᱮ, ᱛᱟᱭᱱᱚᱢ ᱫᱷᱟᱨᱮ ᱨᱮᱱᱟᱜ ᱵᱩᱨᱩ ᱠᱚ ᱧᱮᱞᱚᱜ ᱠᱟᱱᱟ ᱱᱚᱣᱟ ᱫᱷᱤᱨᱤ ᱪᱟᱴᱟᱱᱤ ᱨᱮ᱾ ᱦᱟᱞᱠᱟ ᱞᱮ ᱫᱮᱡ ᱟᱠᱟᱱᱟ᱾ ᱫᱟᱨᱩᱱ, ᱫᱟᱨᱩᱱ᱾ ᱱᱚᱣᱟ ᱛᱚᱨᱟ ᱡᱷᱟᱨᱱᱟᱴᱟᱜ, ᱫᱷᱤᱨᱤ ᱪᱟᱴᱟᱱᱤ ᱪᱮᱛᱟᱱ ᱨᱮᱜᱮ ᱫᱟᱜ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱦᱮᱸ, ᱱᱚᱜᱼᱚᱭ ᱞᱮ ᱛᱤᱭᱳᱜ ᱟᱹᱜᱩ ᱠᱮᱫᱟ, ᱚᱱᱟ ᱡᱟᱦᱟᱸ ᱵᱩᱨᱩ ᱞᱮ ᱦᱤᱡᱩᱜ ᱠᱟᱱᱟ, ᱚᱱᱟ ᱵᱩᱨᱩ ᱞᱮ ᱛᱤᱭᱳᱜ ᱟᱹᱜᱩ ᱠᱟᱜᱼᱟ, ᱧᱮᱞ ᱫᱟᱲᱮᱭᱟᱜ ᱠᱟᱱᱟ ᱯᱮ ᱯᱩᱨᱟᱹ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱥᱩᱨ ᱞᱮ ᱥᱮᱴᱮᱨ ᱠᱟᱱᱟ ᱟᱨ ᱚᱱᱟ ᱵᱩᱨᱩ ᱯᱮ ᱧᱮᱞ ᱧᱟᱢ ᱠᱟᱱᱟ᱾ ᱱᱩᱠᱩ ᱠᱚ ᱟᱹᱰᱤ ᱨᱟᱹᱥᱠᱟᱹ ᱠᱚ ᱵᱩᱡᱷᱟᱹᱣ ᱠᱟᱱᱟ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱤᱧ ᱦᱚᱸ ᱟᱹᱰᱤ ᱤᱱᱡᱚᱭ ᱜᱤᱧ ᱵᱩᱡᱷᱟᱹᱣ ᱮᱫᱟ, ᱱᱚᱝᱠᱟ ᱡᱟᱭᱜᱟ ᱦᱮᱡ ᱦᱩᱭ ᱠᱟᱱᱟ ᱢᱮᱱᱛᱮ, ᱦᱮᱡ ᱫᱟᱲᱮ ᱦᱩᱭ ᱠᱟᱱᱟ᱾ ᱟᱨ ᱟᱯᱮ ᱠᱚᱦᱚᱸ ᱧᱮᱞ ᱛᱟᱵᱚᱱ ᱯᱮ, ᱵᱞᱚᱜ ᱨᱮᱜᱮ ᱤᱱᱡᱚᱭ ᱛᱟᱵᱚᱱ ᱯᱮ᱾ ᱱᱚᱣᱟ ᱯᱮ ᱧᱮᱞ ᱫᱟᱲᱮᱭᱟᱜ ᱠᱟᱱᱟ, ᱛᱟᱲᱟᱢ ᱠᱟᱫᱟᱞᱮ, ᱫᱮᱡᱚᱜ ᱠᱟᱱᱟᱞᱮ, ᱱᱚᱣᱟ ᱠᱚ ᱯᱟᱨᱚᱢ ᱤᱫᱤ ᱦᱩᱭᱩᱜ ᱠᱟᱱ ᱛᱟᱞᱮᱭᱟ᱾ ᱛᱟᱨᱯᱚᱨᱮ ᱱᱟ ᱦᱟᱱᱮ ᱥᱮᱬᱟ ᱵᱩᱨᱩ ᱦᱟᱸᱜ, ᱱᱚᱣᱟᱴᱟᱜ ᱞᱮ ᱯᱟᱨᱚᱢ ᱞᱮᱠᱷᱟᱡ ᱜᱮ ᱧᱮᱞ ᱫᱟᱲᱮᱭᱟᱜ ᱠᱟᱱᱟ ᱯᱮ, ᱱᱚᱰᱮ ᱥᱮᱬᱟ ᱵᱩᱨᱩ ᱥᱮᱴᱮᱨ ᱮᱱᱟ᱾ ᱟᱨ ᱟᱹᱰᱤ ᱡᱩᱛ ᱜᱮ ᱵᱩᱡᱷᱟᱹᱜ ᱠᱟᱱᱟ᱾ ᱟᱨ ᱛᱟᱲᱟᱢ ᱛᱮ ᱞᱟᱸᱜᱟ ᱦᱚᱸ ᱵᱩᱡᱷᱟᱹᱜ ᱠᱟᱱ ᱨᱮᱦᱚᱸ, ᱵᱩᱨᱩ ᱧᱮᱞ ᱛᱮᱜᱮ ᱢᱟᱱᱮ ᱢᱚᱱᱮ ᱫᱚ ᱢᱟᱱᱟᱣ ᱜᱚᱫᱚᱜ ᱠᱟᱱᱟ᱾ ᱟᱨ ᱱᱚᱣᱟ ᱫᱚ ᱦᱟᱸᱜ ᱯᱟᱲᱟᱜ ᱠᱟᱱᱟ ᱚᱱᱫᱷᱨᱚ ᱯᱨᱚᱫᱮᱥ, ᱡᱟᱦᱟᱸᱭ ᱠᱚᱯᱮ ᱟᱸᱡᱚᱢ ᱠᱟᱫᱟ ᱛᱤᱨᱩᱯᱚᱛᱤ᱾ ᱛᱤᱨᱩᱯᱚᱛᱤ ᱫᱚ ᱟᱹᱰᱤ ᱧᱩᱛᱩᱢᱟᱱ ᱡᱟᱭᱜᱟ ᱠᱟᱱᱟ᱾ ᱛᱤᱨᱩᱯᱚᱛᱤ ᱥᱩᱨ ᱨᱮᱜᱮ ᱢᱤᱫᱴᱮᱱ ᱨᱟᱭᱪᱚᱣᱴᱤ ᱢᱮᱱᱛᱮ ᱡᱟᱭᱜᱟ ᱢᱮᱱᱟᱜᱼᱟ᱾ ᱟᱨ ᱚᱱᱟ ᱨᱟᱭᱪᱚᱣᱴᱤ ᱮᱞᱟᱠᱟ ᱨᱮᱜᱮ ᱱᱚᱣᱟ ᱡᱟᱭᱜᱟ ᱫᱚ ᱢᱮᱱᱟᱜᱼᱟ᱾ ᱟᱨ ᱛᱤᱨᱩᱯᱚᱛᱤ ᱫᱚ ᱟᱹᱰᱤ ᱧᱩᱛᱩᱢᱟᱱ ᱡᱟᱭᱜᱟ ᱠᱟᱱᱟ, ᱵᱟᱲᱟᱭ ᱜᱮᱭᱟ ᱯᱮ ᱡᱟᱦᱟᱸᱭ ᱠᱚᱯᱮ ᱟᱸᱡᱚᱢ ᱠᱟᱜ ᱜᱮᱭᱟ᱾ ᱛᱤᱨᱩᱯᱚᱛᱤ ᱫᱚ ᱢᱤᱫᱴᱮᱱ ᱵᱟᱞᱟᱡᱤ ᱢᱚᱱᱫᱤᱨ, ᱢᱟᱱᱮ ᱢᱚᱱᱫᱤᱨ ᱠᱚᱫᱚ ᱵᱚᱦᱩᱛ ᱯᱷᱮᱢᱟᱥ ᱜᱮᱭᱟ ᱛᱤᱨᱩᱯᱚᱛᱤ ᱨᱮᱫᱚ᱾ ᱟᱨ ᱚᱸᱰᱮ ᱜᱮ ᱛᱤᱨᱩᱯᱚᱛᱤ ᱥᱩᱨ ᱨᱮᱜᱮ ᱢᱤᱫᱴᱮᱱ ᱨᱟᱭᱪᱚᱣᱴᱤ ᱢᱮᱱᱛᱮ ᱮᱞᱟᱠᱟ ᱢᱮᱱᱟᱜᱼᱟ᱾ ᱨᱟᱭᱪᱚᱣᱴᱤ ᱨᱮᱜᱮ ᱟᱞᱮ ᱫᱚ ᱦᱮᱡ ᱠᱟᱱᱟᱞᱮ᱾ ᱨᱟᱭᱪᱚᱣᱴᱤ ᱠᱷᱚᱱᱟᱜ ᱢᱤᱫᱴᱮᱱ ᱟᱹᱛᱩ ᱯᱟᱲᱟ ᱫᱤᱥᱚᱢ ᱢᱤᱫᱴᱮᱱ ᱡᱟᱭᱜᱟ ᱢᱮᱱᱟᱜᱼᱟ, ᱟᱹᱛᱩ ᱯᱟᱲᱟ ᱜᱨᱟᱢ ᱚᱸᱰᱮ ᱜᱮ ᱦᱮᱡ ᱠᱟᱱᱟ, ᱚᱱᱛᱮ ᱨᱮᱜᱮ ᱞᱮ ᱫᱟᱬᱟ ᱵᱟᱲᱟᱭᱮᱫᱼᱟ, ᱱᱚᱣᱟ ᱯᱮ ᱧᱮᱞ ᱫᱟᱲᱮᱭᱟᱜ ᱠᱟᱱᱟ᱾ ᱟᱨ ᱟᱯᱮ ᱠᱚ ᱧᱮᱞ ᱦᱚᱪᱚᱭᱮᱫ ᱯᱮ, ᱧᱮᱞ ᱛᱟᱵᱚᱱ ᱯᱮ᱾ ᱟᱹᱰᱤ ᱡᱟᱭᱜᱟᱴᱟ ᱧᱮᱞ ᱠᱟᱛᱮ ᱤᱧ ᱢᱟ ᱟᱹᱰᱤ ᱨᱟᱹᱥᱠᱟᱹᱧ ᱵᱩᱡᱷᱟᱹᱣ ᱠᱮᱫᱟ, ᱟᱹᱰᱤ ᱵᱷᱟᱜᱮᱧ ᱵᱩᱡᱷᱟᱹᱣ ᱠᱮᱫᱟ᱾ ᱡᱟᱭᱦᱳᱠ, ᱱᱚᱝᱠᱟ ᱡᱟᱭᱜᱟᱧ ᱦᱮᱡ ᱫᱟᱲᱮᱭᱟᱫᱟ᱾ ᱟᱨ ᱟᱯᱮ ᱠᱚ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ ᱚᱱᱟ ᱵᱞᱚᱜ ᱵᱷᱤᱰᱤᱭᱳ ᱧᱮᱞ ᱠᱟᱛᱮ ᱫᱚ, ᱚᱱᱠᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮᱭᱟᱜ ᱠᱮᱢᱯ ᱫᱚ ᱦᱟᱱᱮ ᱦᱟᱱᱛᱮ ᱨᱮ ᱛᱟᱦᱮᱸᱭᱮᱱᱟ, ᱦᱟᱱᱮ ᱧᱮᱞᱚᱜ ᱠᱟᱱᱟ ᱟᱹᱰᱤ ᱧᱟᱞᱟᱫ ᱜᱮ᱾ ᱚᱱᱮ ᱚᱱᱛᱮ ᱨᱮ ᱠᱮᱢᱯ ᱢᱮᱱᱟᱜ ᱛᱟᱞᱮᱭᱟ, ᱚᱱᱛᱮ ᱨᱮᱞᱮ ᱛᱟᱦᱮᱱ ᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ ᱱᱚᱛᱮᱱᱟᱜ ᱡᱟᱭᱜᱟ ᱠᱚ, ᱟᱹᱰᱤ ᱦᱟᱹᱨᱭᱟᱹᱲ ᱜᱮ ᱫᱟᱨᱮ ᱥᱟᱠᱟᱢ ᱠᱚ, ᱵᱩᱨᱩ ᱠᱚ, ᱵᱟᱵᱟᱨᱮ, ᱟᱹᱰᱤ ᱡᱩᱛ ᱵᱩᱡᱷᱟᱹᱜ ᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱟᱨ ᱱᱩᱠᱩ ᱠᱚ ᱫᱮᱡᱚᱜ ᱠᱟᱱ ᱛᱟᱞᱮᱭᱟ᱾ ᱛᱤᱱᱟᱹᱜ ᱴᱟ ᱞᱮ ᱫᱮᱡ ᱫᱟᱲᱮᱭᱟᱜ ᱠᱟᱱᱟ, ᱫᱷᱩᱨᱟᱹ ᱦᱤᱞᱳᱜ ᱞᱮ ᱫᱮᱡᱚᱜᱼᱟ, ᱟᱨ ᱵᱮᱥᱤ ᱪᱮᱛᱟᱱ ᱫᱚ ᱵᱟᱞᱮ ᱫᱮᱡᱚᱜᱼᱟ᱾ ᱦᱮᱸ, ᱱᱚᱜᱼᱚᱭ ᱥᱩᱨ ᱞᱮ ᱥᱮᱴᱮᱨ ᱟᱠᱟᱱᱟ ᱛᱚ᱾ ᱟᱨ ᱦᱟᱹᱱᱤ ᱱᱟᱹᱭ ᱦᱟᱱᱛᱮ ᱱᱟᱛᱮ ᱠᱚ ᱫᱟᱬᱟᱱ ᱠᱟᱱ ᱛᱟᱞᱮᱭᱟ ᱡᱮ ᱡᱟᱨ, ᱟᱨ ᱤᱧ ᱫᱚ ᱵᱷᱤᱰᱤᱭᱳ ᱵᱮᱱᱟᱣ ᱛᱤᱧ ᱵᱮᱥᱛᱚ ᱟᱠᱟᱱ ᱛᱟᱞᱮᱭᱟ᱾ ᱱᱚᱜᱼᱚᱭ ᱱᱤᱛᱚᱜ ᱫᱚ ᱯᱩᱨᱟᱹ ᱞᱮ ᱫᱮᱡ ᱟᱠᱟᱱᱟ, ᱢᱟᱱᱮ ᱵᱟᱝ ᱫᱮᱡ ᱵᱟᱝ ᱫᱮᱡ, ᱫᱮᱡ ᱦᱩᱭᱮᱱ ᱜᱮᱭᱟ᱾ ᱠᱟᱨᱚᱱ ᱫᱮᱡ ᱦᱩᱭ ᱞᱮᱱ ᱠᱷᱟᱱ ᱫᱚ ᱞᱟᱹᱭ ᱫᱟᱠᱚ ᱦᱮᱡ ᱟᱠᱟᱱᱟ ᱵᱚᱱ ᱡᱚᱠᱷᱚᱱ ᱫᱮᱡ ᱠᱟᱛᱮ ᱜᱮᱵᱚᱱ ᱨᱩᱣᱟᱹᱲᱟ, ᱚᱱᱟ ᱠᱷᱟᱹᱛᱤᱨ ᱫᱮᱡ ᱟᱠᱟᱱᱟᱞᱮ ᱛᱚ ᱟᱹᱰᱤ ᱪᱮᱛᱟᱱ ᱧᱚᱜ᱾ ᱪᱟᱞᱟᱣ ᱦᱤᱡᱩᱜ ᱛᱮ ᱡᱮᱢᱚᱱ ᱩᱰᱟᱹᱣ ᱧᱚᱜ ᱞᱮᱠᱟ ᱵᱩᱡᱷᱟᱹᱜ ᱠᱟᱱᱟ᱾ ᱟᱨ ᱚᱱᱠᱟ ᱜᱮ ᱫᱚᱦᱚ ᱟᱠᱟᱫ ᱞᱮᱠᱟ ᱜᱮ ᱧᱮᱞᱚᱜ ᱠᱟᱱᱟ ᱱᱚᱣᱟ ᱫᱷᱤᱨᱤ ᱫᱚ᱾ ᱱᱚᱜᱼᱚᱭ ᱡᱮᱢᱚᱱ ᱱᱚᱣᱟ ᱫᱷᱤᱨᱤ ᱪᱮᱠᱟ ᱧᱮᱞᱚᱜ ᱠᱟᱱᱟ, ᱡᱮᱢᱚᱱ ᱫᱚᱦᱚ ᱟᱠᱟᱫ ᱞᱮᱠᱟ ᱠᱚ ᱚᱸᱰᱮ ᱴᱷᱮᱞᱟᱣ ᱠᱟᱛᱮ ᱯᱷᱳᱴᱳ ᱠᱚ ᱥᱩᱴ ᱮᱫ ᱛᱟᱞᱮᱭᱟ ᱡᱚᱛᱚ᱾ ᱢᱟᱱᱮ ᱡᱮᱢᱚᱱ ᱴᱷᱮᱞᱟᱣ ᱠᱟᱛᱮ ᱤᱭᱟᱹ ᱠᱟᱜ ᱞᱮᱠᱟ᱾ ᱢᱟᱱᱮ ᱮᱛᱚ ᱢᱟᱱᱮ ᱥᱤᱱᱟᱨᱤ ᱡᱟᱭᱜᱟ ᱥᱮ, ᱱᱚᱛᱮ ᱠᱷᱟᱹᱞᱤ ᱫᱷᱤᱨᱤ ᱨᱮᱭᱟᱜ ᱵᱩᱨᱩ ᱜᱮ ᱢᱮᱱᱟᱜᱼᱟ, ᱠᱷᱟᱹᱞᱤ ᱱᱚᱝᱠᱟ ᱜᱮ᱾ ᱯᱮ ᱧᱮᱞ ᱫᱟᱲᱮᱭᱟᱜ ᱠᱟᱱᱟ, ᱱᱤᱛᱚᱜ ᱫᱚᱞᱮ ᱫᱮᱡ ᱟᱠᱟᱱᱟ᱾ ᱛᱚ ᱫᱮᱡ ᱥᱮᱴᱮᱨ ᱜᱚᱫ ᱠᱟᱱᱟᱞᱮ ᱦᱟᱱᱟ ᱱᱟᱴᱟᱜ ᱵᱩᱨᱩ, ᱢᱟᱱᱮ ᱵᱩᱨᱩ ᱪᱮᱛᱟᱱ ᱵᱩᱨᱩ ᱟᱨᱠᱤ, ᱫᱮᱡᱚᱜ ᱠᱟᱱ ᱜᱮᱭᱟᱞᱮ᱾ ᱦᱟᱱᱟ ᱯᱮ ᱧᱮᱞ ᱫᱟᱲᱮᱭᱟᱜ ᱠᱟᱱᱟ᱾ ᱧᱮᱞ ᱫᱟᱲᱮᱭᱟᱜ ᱠᱟᱱᱟ, ᱯᱷᱳᱴᱳ ᱥᱩᱴ ᱠᱷᱟᱹᱛᱤᱨ ᱠᱚ ᱫᱩᱲᱩᱵ ᱟᱠᱟᱱ ᱛᱟᱞᱮᱭᱟ᱾ ᱯᱷᱳᱴᱳ ᱠᱚ ᱥᱩᱴ ᱪᱟᱞᱟᱜ ᱠᱟᱱ ᱛᱟᱞᱮᱭᱟ᱾ ᱟᱨ ᱡᱚᱛᱚ ᱦᱚᱲ ᱢᱤᱫᱴᱮᱱ ᱯᱷᱳᱴᱳᱧ ᱛᱩᱞᱟᱹᱣ ᱠᱚ ᱠᱟᱱᱟ, ᱜᱨᱩᱯ ᱯᱷᱳᱴᱳ ᱢᱤᱫᱴᱮᱱ ᱛᱩᱞᱟᱹᱣ ᱛᱟᱠᱚᱣᱟ᱾ ᱞᱟᱹᱭ ᱢᱮ, ᱥᱚᱵᱟᱭ ᱞᱳᱠ ᱵᱚᱥ ᱮᱠᱴᱟ ᱯᱷᱳᱴᱳ ᱛᱩᱞᱤ ᱞᱤᱪᱪᱷᱤ᱾ ᱧᱮᱞ ᱫᱟᱲᱮᱭᱟᱜ ᱠᱟᱱᱟ ᱚᱱᱟ ᱞᱟᱛᱟᱨ ᱨᱮᱭᱟᱜ ᱪᱷᱚᱵᱤ᱾ ᱚᱱᱟ ᱚᱱᱛᱮ ᱩᱱᱟᱹᱜ ᱜᱟᱱ ᱞᱮ ᱨᱟᱠᱟᱵ ᱟᱹᱜᱩ ᱠᱟᱫᱟ, ᱦᱟᱱᱮ ᱦᱟᱸᱰᱮ ᱠᱷᱚᱱᱟᱜ ᱞᱮ ᱨᱟᱠᱟᱵ ᱦᱮᱡ ᱟᱠᱟᱱᱟ, ᱯᱩᱨᱟᱹ ᱚᱱᱟ ᱞᱟᱛᱟᱨ ᱠᱷᱚᱱᱟᱜ᱾ ᱟᱨ ᱱᱚᱜᱼᱚᱭ ᱧᱮᱞ ᱫᱟᱯᱮ, ᱱᱚᱣᱟ ᱫᱷᱟᱨᱮ ᱠᱷᱟᱹᱞᱤ ᱵᱩᱨᱩ ᱟᱨ ᱵᱩᱨᱩ᱾ ᱟᱨ ᱟᱞᱮ ᱞᱮ ᱫᱮᱡ ᱟᱠᱟᱱᱟ ᱱᱚᱜᱼᱚᱭ ᱛᱟᱨᱟ ᱱᱚᱣᱟᱴᱟᱜ ᱵᱩᱨᱩ ᱨᱮ᱾ ᱪᱚ, ᱚᱱᱛᱮ ᱞᱟᱛᱟᱨ ᱥᱮᱫ ᱠᱟᱹᱴᱤᱡ ᱧᱮᱞ ᱛᱟᱵᱚᱱ ᱯᱮ, ᱚᱱᱛᱮ ᱠᱷᱚᱱᱟᱜ ᱦᱟᱸᱜ ᱞᱟᱛᱟᱨ ᱥᱮᱫ ᱚᱠᱟ ᱞᱮᱠᱟ ᱧᱮᱞᱚᱜ ᱠᱟᱱᱟ ᱟᱹᱛᱩ ᱫᱤᱥᱚᱢ ᱠᱚ᱾ ᱚᱱᱮ ᱛᱟᱨᱟ ᱟᱹᱰᱤ, ᱢᱟᱱᱮ, ᱟᱹᱰᱤ ᱪᱮᱦᱨᱟ ᱧᱮᱞᱚᱜ ᱠᱟᱱᱟ᱾ ᱱᱚᱛᱮ ᱫᱚ ᱚᱲᱟᱜ ᱫᱩᱣᱟᱹᱨ ᱠᱚᱫᱚ ᱩᱱᱟᱹᱜ ᱥᱩᱨ ᱥᱩᱨ ᱟᱹᱛᱩ ᱠᱚᱫᱚ ᱵᱟᱹᱪᱩᱜ ᱟᱱᱟ, ᱛᱟᱣ ᱚᱱᱟ ᱪᱟᱥᱵᱟᱥ ᱠᱚ ᱦᱩᱭᱩᱜ ᱠᱟᱱᱟ᱾ ᱞᱟᱛᱟᱨ ᱨᱮᱭᱟᱜ ᱞᱳᱠᱮᱥᱚᱱ ᱟᱹᱰᱤ ᱡᱷᱟᱠᱟᱥ᱾ ᱟᱹᱰᱤ ᱜᱟᱡᱚᱵ ᱜᱮ ᱵᱩᱡᱷᱟᱹᱜ ᱠᱟᱱᱟ ᱱᱚᱰᱮ, ᱠᱤᱱᱛᱩ ᱢᱟᱱᱮ ᱨᱩᱣᱟᱹᱲ ᱵᱟᱝ ᱥᱟᱱᱟ ᱠᱟᱱᱟ, ᱱᱚᱰᱮ ᱫᱮᱡ ᱨᱮᱜᱮ ᱛᱟᱦᱮᱸ ᱜᱮ ᱥᱟᱱᱟ ᱠᱟᱱᱟ᱾ ᱫᱟᱬᱟ ᱫᱟᱬᱟ ᱛᱮ ᱢᱟᱱᱮ ᱮᱛᱚ ᱫᱟᱬᱟ ᱦᱩᱭᱩᱜ ᱠᱟᱱᱟ, ᱫᱟᱬᱟᱭᱮᱫ ᱜᱮᱭᱟᱞᱮ, ᱢᱟᱱᱮ ᱦᱩᱭᱮᱱ ᱛᱟᱞᱮ ᱜᱮᱭᱟ ᱱᱚᱰᱮ ᱫᱟᱬᱟ ᱫᱟᱬᱟ ᱛᱮ 3 ᱜᱷᱚᱱᱴᱟ ᱜᱟᱱ ᱞᱮ ᱫᱟᱬᱟᱱ ᱠᱟᱱ ᱜᱮᱭᱟ᱾ ᱩᱱᱠᱩ ᱯᱷᱳᱴᱳ ᱠᱚ ᱛᱩᱞᱟᱹᱜ ᱞᱟᱹᱜᱤᱫ ᱪᱟᱞᱟᱣ ᱦᱩᱭᱩᱜ ᱛᱤᱧᱟᱹ᱾ ᱱᱚᱣᱟ ᱯᱮ ᱧᱮᱞ ᱫᱟᱲᱮᱭᱟᱜ ᱠᱟᱱᱟ, ᱚᱱᱟ ᱠᱚ ᱫᱟᱨᱮ ᱠᱟᱱᱟ ᱪᱮᱫ, ᱱᱚᱣᱟ ᱫᱚ ᱟᱵᱚ ᱥᱮᱫ ᱫᱚ ᱯᱟᱞᱮᱫ ᱢᱮᱱᱟᱜ ᱜᱮᱭᱟ ᱱᱚᱣᱟ ᱫᱟᱨᱮ ᱠᱚᱫᱚ᱾ ᱚᱱᱟ ᱠᱚᱫᱚ ᱪᱮᱫ ᱠᱚᱪᱚ ᱠᱚ ᱞᱟᱹᱭᱟ, ᱵᱟᱡᱽ ᱵᱚᱨᱚ ᱞᱮᱠᱟ᱾ ᱱᱚᱣᱟ ᱛᱟᱲᱟᱢ ᱠᱟᱛᱮ ᱪᱟᱞᱟᱣ ᱥᱮ ᱟᱹᱰᱤ ᱨᱤᱠᱥ ᱜᱮ ᱵᱩᱡᱷᱟᱹᱜ ᱠᱟᱱᱟ᱾ ᱚᱠᱟ ᱞᱮᱠᱟᱛᱮᱢ ᱫᱮᱡ ᱞᱮᱭᱟ? ᱚᱱᱠᱟ ᱪᱟᱞᱟᱣ ᱦᱩᱭᱩᱜ ᱠᱟᱱᱟ, ᱞᱟᱴᱟ ᱯᱟᱴᱟ, ᱞᱟᱴᱟ ᱯᱟᱴᱟ᱾ ᱚᱠᱟ ᱞᱮᱠᱟᱛᱮᱧ ᱪᱟᱞᱟᱜᱼᱟ? ᱳᱭᱴᱟᱭ ᱨᱟᱥᱛᱟ ᱟᱪᱷᱮ, ᱳᱭᱴᱟᱭ, ᱳᱭᱴᱟᱭ ᱟᱪᱷᱮ᱾ ᱱᱚᱰᱮ ᱦᱮᱡ ᱠᱟᱛᱮ ᱡᱮ ᱡᱟᱨ ᱠᱚ ᱩᱲᱫᱟᱹᱢ ᱠᱟᱱᱟ᱾ ᱱᱚᱣᱟ ᱫᱷᱤᱨᱤ ᱯᱮ ᱧᱮᱞ ᱫᱟᱲᱮᱭᱟᱜ ᱠᱟᱱᱟ ᱥᱮ? ᱱᱚᱣᱟ ᱫᱷᱤᱨᱤ ᱢᱟ ᱤᱧ ᱢᱟ ᱵᱚᱛᱚᱨ ᱜᱮ ᱧᱮᱞ ᱮᱫᱟ, ᱞᱟᱛᱟᱨ ᱨᱮᱠᱚ ᱜᱤᱛᱤᱡ ᱟᱠᱟᱱ ᱛᱟᱞᱮᱭᱟ ᱥᱮ ᱚᱠᱚᱭ ᱚᱠᱟ ᱞᱮᱠᱟ ᱠᱚ ᱡᱤᱨᱟᱹᱜ ᱠᱟᱱᱟ᱾ ᱫᱟᱬᱟ ᱞᱟᱸᱜᱟᱭᱮᱱᱟ ᱠᱚ ᱥᱮ, ᱡᱚᱛᱚ ᱠᱚ ᱡᱤᱨᱟᱹᱜ ᱠᱟᱱ ᱛᱟᱞᱮᱭᱟ᱾ ᱟᱨ ᱢᱤᱫᱴᱮᱱ ᱦᱟᱲᱟᱢ ᱞᱮ ᱵᱟᱹᱜᱤ ᱦᱚᱴᱚ ᱠᱟᱫᱮ, ᱩᱱᱤ ᱠᱟᱠᱟ ᱚᱠᱟ ᱥᱮᱫ ᱨᱮ ᱚᱱᱛᱮ ᱞᱟᱛᱟᱨ ᱥᱮᱫ ᱞᱮ ᱵᱟᱹᱜᱤ ᱦᱚᱴᱚ ᱠᱟᱫᱮ, ᱵᱟᱹᱧ ᱧᱮᱞᱮ ᱠᱟᱱᱟ ᱚᱠᱟ ᱥᱮᱫ ᱪᱚ ᱡᱤᱨᱟᱹᱣ ᱠᱟᱱᱟ ᱩᱱᱤ ᱦᱚᱸ ᱫᱷᱤᱨᱤ ᱫᱟᱱᱟᱝ ᱠᱚᱨᱮ ᱯᱟᱞᱮ᱾ ᱟᱞᱮ ᱫᱚ ᱱᱚᱜᱼᱚᱭ ᱞᱮ ᱦᱮᱡ ᱟᱠᱟᱱᱟ, ᱱᱩᱱᱟᱹᱜ ᱪᱮᱛᱟᱱ ᱞᱮ ᱦᱮᱡ ᱩᱛᱟᱹᱨ ᱟᱠᱟᱱᱟ᱾ ᱱᱚᱜᱼᱚᱭ ᱯᱮ ᱧᱮᱞᱮᱫ ᱠᱟᱱᱟ, ᱟᱹᱰᱤ ᱪᱮᱛᱟᱱ ᱞᱮ ᱦᱮᱡ ᱟᱠᱟᱱᱟ ᱟᱞᱮ ᱫᱚ᱾ ᱫᱷᱤᱨᱤ ᱡᱮᱢᱚᱱ ᱪᱮᱫᱠᱟ ᱧᱮᱞᱚᱜ ᱠᱟᱱᱟ, ᱡᱮᱢᱚᱱ ᱫᱚᱲᱚᱢ ᱟᱠᱟᱫ ᱞᱮᱠᱟ ᱜᱮ᱾ ᱯᱩᱨᱟᱹ ᱪᱮᱛᱟᱱ ᱞᱮ ᱫᱮᱡ ᱠᱟᱱᱟ, ᱟᱫᱚ ᱩᱱᱟᱹᱜ ᱪᱮᱛᱟᱱ ᱫᱚ ᱫᱮᱡ ᱵᱟᱝ ᱜᱟᱱᱚᱜᱼᱟ, ᱟᱫᱚ ᱩᱱᱟᱹᱜ ᱪᱮᱛᱟᱱ ᱫᱚ ᱵᱟᱞᱮ ᱫᱮᱡᱚᱜᱼᱟ, ᱟᱹᱰᱤ ᱪᱮᱛᱟᱱ ᱜᱮᱭᱟ ᱥᱮ᱾ ᱟᱨ ᱱᱩᱠᱩ ᱯᱮ ᱧᱮᱞᱮᱫ ᱠᱚᱣᱟ ᱥᱮ, ᱯᱩᱨᱟᱹ ᱠᱚ ᱚᱠᱟ ᱞᱮᱠᱟ ᱫᱷᱤᱨᱤ ᱡᱟᱭᱜᱟ ᱨᱮᱠᱚ ᱫᱩᱲᱩᱵ ᱠᱟᱱᱟ, ᱵᱚᱛᱚᱨ ᱜᱮ ᱧᱮᱞᱚᱜ ᱠᱟᱱᱟ᱾ ᱤᱧ ᱦᱚᱸ ᱫᱩᱲᱩᱵ ᱦᱚᱸ ᱡᱤᱨᱟᱹᱣ ᱦᱚᱸ ᱚᱸᱰᱮ ᱵᱚᱛᱚᱨ ᱜᱤᱧ ᱵᱩᱡᱷᱟᱹᱣ ᱮᱫᱟ᱾ ᱟᱨ ᱛᱟᱭᱱᱚᱢ ᱫᱷᱟᱨᱮ ᱠᱮᱢᱮᱨᱟ ᱛᱮ ᱧᱮᱞ ᱫᱚ ᱵᱮᱠ ᱠᱮᱢᱮᱨᱟ ᱛᱮ ᱚᱠᱟ ᱞᱮᱠᱟ ᱧᱮᱞᱚᱜ ᱠᱟᱱᱟ ᱚᱱᱛᱮᱱᱟᱜ ᱥᱤᱱᱟᱨᱤ ᱠᱚ ᱠᱟᱹᱴᱤᱡ᱾ ᱯᱮ ᱧᱮᱞ ᱮᱫᱟ ᱫᱷᱤᱨᱤ ᱠᱚ ᱚᱠᱟ ᱞᱮᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱥᱮ? ᱯᱩᱨᱟᱹ ᱚᱱᱟ ᱫᱷᱤᱨᱤ ᱢᱟ ᱡᱮᱢᱚᱱ ᱫᱚᱲᱚᱢ ᱟᱠᱟᱫ ᱞᱮᱠᱟ ᱜᱮ ᱧᱮᱞᱚᱜ ᱠᱟᱱᱟ᱾ ᱪᱤᱠᱟᱹᱛᱮ ᱡᱮ ᱱᱚᱝᱠᱟ ᱦᱩᱭ ᱠᱟᱱᱟ ᱱᱚᱣᱟ ᱠᱚ ᱫᱷᱤᱨᱤ, ᱢᱟᱱᱮ ᱞᱟᱹᱭ ᱢᱩᱥᱠᱤᱞ ᱜᱮᱭᱟ᱾ ᱱᱚᱰᱮ ᱫᱚ ᱵᱤᱨᱟᱴ ᱰᱮᱧᱡᱟᱨ ᱡᱟᱭᱜᱟ ᱠᱟᱱᱟ᱾ ᱦᱟᱱᱛᱮ ᱫᱟᱜ ᱠᱚ ᱥᱮ ᱪᱮᱫ ᱠᱚ ᱢᱮᱱᱟᱜᱼᱟ ᱚᱱᱛᱮ ᱨᱮ, ᱦᱟᱯᱮ᱾ ᱚ, ᱦᱟᱱᱮ ᱦᱟᱱᱛᱮ ᱨᱮ ᱫᱟᱜ ᱧᱮᱞᱚᱜ ᱠᱟᱱᱟ᱾ ᱟᱹᱰᱤ ᱦᱟᱱᱮ ᱦᱟᱱᱛᱮ ᱨᱮ ᱵᱩᱨᱩ ᱠᱚ᱾ ᱡᱤᱨᱟᱹᱣ ᱵᱟᱲᱟ ᱫᱚ ᱦᱩᱭᱱᱟ, ᱟᱨ ᱱᱤᱛᱚᱜ ᱫᱚᱞᱮ ᱟᱬᱜᱚᱱᱟ᱾ ᱟᱫᱚ ᱱᱤᱛᱚᱜ ᱫᱚ ᱞᱟᱛᱟᱨ ᱥᱮᱫ ᱞᱮ ᱟᱬᱜᱚᱱ ᱠᱟᱱᱟ᱾ ᱪᱚᱞᱚ, ᱟᱫᱚ ᱨᱩᱣᱟᱹᱲ ᱦᱩᱭᱩᱜᱼᱟ ᱨᱩᱢ ᱥᱮᱫ᱾ ᱟᱨ ᱪᱚᱞᱚ, ᱟᱬᱜᱚ ᱦᱩᱭ ᱞᱮᱱ ᱜᱮ ᱛᱟᱨᱯᱚᱨᱮ᱾ ᱩᱱᱠᱩ ᱠᱚ ᱟᱬᱜᱚᱱ ᱠᱟᱱ ᱛᱟᱞᱮᱭᱟ, ᱢᱤᱫᱴᱮᱱ ᱢᱤᱫᱴᱮᱱ ᱠᱚ ᱛᱤᱨᱭᱳ ᱠᱟᱱᱟ᱾ ᱟᱬᱜᱚᱱ ᱠᱟᱱᱟᱞᱮ᱾ ᱧᱮᱞ ᱫᱟᱲᱮᱭᱟᱜ ᱠᱟᱱᱟ, ᱦᱚᱨᱴᱟᱜ ᱠᱟᱹᱴᱤᱡ ᱰᱮᱧᱡᱟᱨ ᱜᱮᱭᱟ᱾ ᱚᱱᱠᱟᱛᱮ ᱯᱟᱨᱚᱢᱚᱜ ᱡᱚᱛᱚ ᱠᱚ ᱪᱟᱞᱟᱣ ᱪᱟᱵᱟᱭᱮᱱᱟ, ᱤᱧ ᱫᱚ ᱵᱷᱤᱰᱤᱭᱳ ᱠᱚᱨᱟᱣ ᱠᱚᱨᱟᱣ ᱛᱮ ᱛᱟᱭᱱᱚᱢᱚᱜ ᱠᱟᱱᱟ, ᱵᱷᱤᱰᱤᱭᱳ ᱠᱚᱨᱟᱣ ᱠᱚᱨᱟᱣ ᱛᱮᱜᱮ᱾ ᱟᱨ ᱛᱟᱨᱯᱚᱨᱮ ᱠᱚ ᱫᱚᱱ ᱫᱚᱱ ᱛᱮᱠᱚ ᱯᱟᱨᱚᱢ ᱪᱟᱞᱟᱣᱱᱟ᱾ ᱱᱩᱠᱩ ᱟᱬᱜᱚ ᱟᱬᱜᱚ ᱛᱮ ᱪᱮᱫ ᱠᱚ ᱪᱚ ᱠᱚ ᱪᱤᱠᱟᱹᱭᱮᱫ ᱛᱟᱞᱮᱭᱟ, ᱜᱟᱶ ᱵᱟᱲᱟᱭᱟᱠᱚ, ᱪᱮᱫ ᱠᱚᱠᱚ ᱚᱞ ᱵᱟᱲᱟᱭᱮᱫ ᱛᱟᱞᱮᱭᱟ᱾ ᱦᱮᱸ? ᱦᱟᱹᱱᱤ ᱚᱱᱛᱮ ᱨᱮ, ᱚᱱᱟ ᱫᱚ ᱚᱱᱛᱮ, ᱱᱚᱛᱮ ᱞᱟᱛᱟᱨ ᱥᱮᱫ ᱠᱷᱚᱡᱟᱜ? ᱢᱟ, ᱟᱭᱟᱜ ᱧᱩᱛᱩᱢ ᱚᱞ ᱦᱚᱴᱚ ᱠᱟᱜ ᱠᱟᱱᱟ ᱱᱚᱣᱟ ᱫᱷᱤᱨᱤ ᱨᱮ, ᱞᱟᱹᱭ ᱫᱟ, "ᱥᱤᱨᱛᱤ ᱛᱟᱦᱮᱱ ᱛᱤᱧᱟ, ᱱᱚᱣᱟ ᱠᱤ ᱟᱨᱚ ᱛᱟᱦᱮᱱ ᱛᱟᱢᱟ? ᱦᱟᱸᱜ ᱢᱩᱪᱟᱹᱫ ᱛᱟᱢᱟ ᱭᱟ᱾" ᱚᱞ ᱦᱚᱴᱚ ᱠᱟᱜ ᱠᱟᱱ ᱛᱟᱭᱟ ᱫᱷᱤᱨᱤ ᱨᱮ ᱧᱩᱛᱩᱢ᱾ ᱚᱱᱟ ᱠᱚᱨᱮ ᱪᱮᱫ ᱠᱚᱠᱚ ᱚᱞ ᱦᱚᱴᱚ ᱠᱟᱜ ᱠᱟᱱᱟ᱾ ᱤᱧ ᱫᱚ ᱫᱷᱤᱨᱤ ᱠᱚᱨᱮ ᱫᱚ ᱧᱩᱛᱩᱢ ᱵᱟᱹᱧ ᱚᱞ ᱦᱚᱴᱚ ᱠᱟᱜᱼᱟ, ᱢᱩᱪᱟᱹᱫᱼᱟ᱾ ᱱᱚᱜᱼᱚᱭ ᱟᱨ ᱠᱟᱹᱴᱤᱡ ᱪᱩᱞᱩᱝ ᱠᱷᱟᱱ ᱜᱮᱞᱮ ᱟᱬᱜᱚ ᱦᱩᱭᱮᱱ ᱞᱮᱠᱟᱜᱮ, ᱟᱨ ᱵᱮᱥᱤ ᱫᱚ ᱵᱟᱝᱟ, ᱟᱬᱜᱚ ᱪᱟᱵᱟᱜ ᱠᱟᱱᱟᱞᱮ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱩᱞ ᱵᱟᱜᱟᱱ, ᱱᱚᱣᱟ ᱫᱚ ᱩᱞ ᱵᱟᱜᱟᱱ ᱠᱟᱱᱟ, ᱯᱩᱨᱟᱹ ᱩᱞ ᱟᱨ ᱩᱞ, ᱩᱞ ᱫᱟᱨᱮ ᱠᱟᱱᱟ ᱱᱚᱣᱟ ᱠᱚᱫᱚ᱾ ᱟᱨ ᱯᱮ ᱧᱮᱞ ᱫᱟᱲᱮᱭᱟᱜ ᱠᱟᱱᱟ, ᱢᱚᱭᱩᱨ ᱩᱞ ᱠᱚᱠᱚ ᱦᱟᱞᱟᱝ ᱧᱟᱢ ᱟᱠᱟᱫ ᱛᱟᱞᱮᱭᱟ, ᱚᱱᱟ ᱠᱚᱜᱮᱞᱮ ᱧᱮᱞ ᱵᱟᱲᱟᱭ ᱫᱟ, ᱱᱚᱣᱟ ᱯᱮ ᱧᱮᱞ ᱫᱟᱲᱮᱭᱟᱜ ᱠᱟᱱᱟ᱾ ᱟᱨ ᱱᱚᱛᱮ ᱫᱚ ᱢᱚᱭᱩᱨ ᱠᱚᱦᱚᱸ ᱢᱮᱱᱟᱜ ᱠᱚᱣᱟ ᱡᱟᱹᱱᱤᱡ ᱠᱷᱟᱱ᱾ ᱟᱨ ᱱᱩᱠᱩ ᱜᱤᱛᱤᱡ ᱡᱤᱨᱟᱹᱜ ᱠᱟᱱ ᱛᱟᱞᱮᱭᱟ, ᱟᱨ ᱦᱟᱱᱮ ᱦᱟᱱᱛᱮ ᱨᱮ ᱦᱟᱲᱟᱢ ᱫᱚ ᱢᱤᱫᱴᱮᱱ ᱡᱟᱭᱜᱟ ᱨᱮ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱵᱮᱥᱤ ᱵᱟᱝ ᱡᱮᱞᱮᱧ ᱠᱟᱛᱮ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱡᱟᱦᱟᱸᱭ ᱠᱚ LSP ᱯᱟᱜᱟᱱ ᱢᱟᱱᱰᱤ ᱭᱩᱴᱩᱵᱽ ᱪᱮᱱᱮᱞ ᱨᱮ ᱱᱟᱣᱟ ᱠᱚ ᱛᱟᱦᱮᱱ ᱠᱷᱟᱱ ᱵᱷᱤᱰᱤᱭᱳ ᱥᱟᱵᱥᱠᱨᱟᱭᱤᱵ ᱛᱟᱵᱚᱱ ᱯᱮ᱾ ᱟᱨ ᱪᱚᱞᱚ, ᱵᱷᱤᱰᱤᱭᱳ ᱞᱟᱭᱤᱠ ᱛᱟᱵᱚᱱ ᱯᱮ ᱠᱩᱥᱤ ᱠᱟᱜ ᱠᱷᱟᱱ ᱯᱮ, ᱟᱨ ᱰᱤᱥᱞᱟᱭᱤᱠ ᱢᱟ ᱵᱟᱝ ᱮᱞᱟᱜ ᱠᱟᱱᱟ ᱱᱮᱛᱟᱨ ᱢᱟ, ᱡᱟᱦᱟᱸ ᱞᱮᱠᱟ ᱠᱟᱛᱮ ᱜᱮ᱾ ᱪᱚᱞᱚ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱢᱩᱪᱟᱹᱫ, ᱟᱨᱚ ᱱᱮᱠᱥᱴ ᱢᱤᱫᱴᱮᱱ ᱵᱷᱟᱜᱮ ᱧᱚᱜᱟᱜ ᱵᱷᱤᱰᱤᱭᱳ ᱨᱮᱵᱚᱱ ᱧᱟᱯᱟᱢᱟ᱾ ᱴᱷᱤᱠ ᱜᱮᱭᱟ ᱛᱚᱵᱮ ᱢᱟ, ᱵᱟᱭ ᱵᱟᱭ᱾